ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱤᱧ ᱟᱢ᱾ ᱤᱧ ᱟᱢ᱾ ᱫᱩᱞᱟᱹᱲ ᱟᱢᱟ᱾ ᱫᱩᱞᱟᱹᱲ ᱟᱢᱟ᱾ ᱮᱭ ᱢᱮᱱ᱾ And ᱵᱚᱰᱚᱡ ᱦᱟᱺᱰᱤ ᱧᱩ ᱦᱚᱪᱚ, ᱵᱚᱰᱚᱡ ᱦᱟᱺᱰᱤ᱾ Local dish is ᱵᱚᱰᱚᱡ ᱦᱟᱺᱰᱤ᱾ ᱵᱚᱰᱚᱡ ᱦᱟᱺᱰᱤ, ᱛᱟᱝ ᱦᱟᱺᱰᱤ, ᱥᱩᱠᱨᱤ ᱡᱤᱞ᱾ ᱤᱧ ᱟᱯᱮ ᱡᱚᱛᱚ ᱦᱚᱲ ᱠᱚ ᱤᱧ ᱢᱤᱫᱴᱟᱝ ᱱᱟᱣᱟ ᱫᱩᱞᱟᱹᱲ᱾ Mwitu ni tamu. So what you cook now? They're saying that it will be too late. We go to the Yeah, so go outside and eat. Okay. Okay. ᱛᱚᱵᱮ ᱠᱷᱟᱱ ᱱᱚᱣᱟ ᱫᱚ ᱤᱧ ᱟᱯᱮ ᱠᱚ ᱡᱚᱛᱚ ᱦᱚᱲ ᱤᱧᱤᱡ ᱢᱤᱫᱴᱟᱝ ᱱᱟᱣᱟ ᱫᱩᱞᱟᱹᱲ ᱜᱟᱛᱮ ᱥᱟᱞᱟᱜ ᱤᱧ ᱤᱱᱴᱨᱳᱰᱟᱠᱥᱚᱱ ᱮᱫ ᱯᱮᱭᱟ᱾ ᱥᱳ, ᱠᱮᱱᱤᱭᱟ ᱠᱩᱲᱤ, ᱱᱩᱭ ᱫᱚ ᱦᱩᱭᱩᱜ ᱠᱟᱱᱟ, say once your name. Alice. ᱟᱞᱤᱥ, ᱟᱞᱤᱥ᱾ ᱟᱨ ᱱᱩᱭ ᱫᱚ ᱦᱩᱭᱩᱜ ᱠᱟᱱᱟ ᱨᱚᱭᱟᱱ᱾ ᱱᱩᱭ ᱫᱚ ᱡᱚᱴᱟᱣ ᱠᱟᱱᱟᱭ ᱛᱤᱧ, ᱱᱟᱣᱟ ᱡᱚᱴᱟᱣ, ᱟᱯᱮ ᱠᱚ ᱵᱟᱯᱮ ᱵᱟᱲᱟᱭᱟ ᱚᱱᱟ ᱫᱚ᱾ ᱟᱨ ᱨᱚᱭᱟᱱ ᱛᱟᱠᱚ ᱚᱲᱟᱜ ᱤᱧ ᱦᱮᱡ ᱟᱠᱟᱱᱟ ᱱᱤᱛᱚᱝ᱾ ᱟᱨ ᱱᱤᱛᱚᱝ ᱫᱚ ᱟᱞᱮ ᱢᱟᱱᱮ ᱢᱤᱥᱚᱱ ᱨᱮ ᱢᱤᱫᱴᱟᱝ ᱢᱮᱱᱟᱜ ᱞᱮᱭᱟ, mission tree house Maasai market. ᱚᱱᱟ ᱫᱚ ᱦᱤᱱᱫᱤ ᱪᱮᱱᱮᱞ ᱨᱮ ᱯᱩᱱᱭᱟᱹ ᱵᱷᱤᱰᱤᱭᱳ ᱛᱤᱧ ᱱᱟᱦᱟᱜ ᱦᱤᱡᱩᱜᱼᱟ᱾ ᱚᱠᱚᱭ ᱠᱚ ᱦᱤᱱᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱦᱤᱱᱫᱤ ᱪᱮᱱᱮᱞ ᱧᱩᱛᱩᱢ ᱦᱩᱭᱩᱜ ᱠᱟᱱᱟ ᱴᱨᱟᱭᱤᱵᱽ ᱴᱨᱟᱵᱷᱮᱞᱟᱨ᱾ ᱟᱨ ᱛᱮᱦᱮᱧ ᱚᱱᱟ ᱯᱩᱱᱭᱟᱹ ᱵᱷᱤᱰᱤᱭᱳ ᱵᱮᱱᱟᱣ ᱵᱟᱠᱷᱨᱟ ᱞᱮ ᱚᱰᱚᱠ ᱟᱠᱟᱱᱟ᱾ ᱟᱨ ᱱᱤᱛᱚᱝ ᱵᱟᱨᱭᱟ ᱵᱷᱤᱰᱤᱭᱳ ᱚᱞᱨᱮᱰᱤ ᱞᱮ ᱵᱮᱱᱟᱣ ᱟᱠᱟᱫ, ᱟᱨ ᱵᱟᱨᱭᱟ ᱞᱮ ᱵᱮᱱᱟᱣᱟ ᱱᱟᱦᱟᱜ᱾ ᱟᱹᱰᱤ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱢᱮᱱᱟᱜᱼᱟ᱾ ᱦᱤᱱᱫᱤ ᱪᱮᱱᱮᱞ ᱨᱮ ᱥᱮᱱ ᱠᱟᱛᱮ ᱥᱟᱨᱪ ᱠᱟᱛᱮ ᱟᱨ ᱧᱮᱞ ᱯᱮ, ᱦᱤᱡᱩᱜᱼᱟ ᱱᱟᱦᱟᱜ᱾ ᱢᱤᱫᱴᱟᱝ ᱵᱟᱨᱭᱟ ᱵᱷᱤᱰᱤᱭᱳ ᱢᱟᱲᱟᱝ ᱦᱤᱡᱩᱜᱼᱟ, ᱛᱟᱨᱯᱚᱨᱮ ᱟᱨ ᱵᱟᱨᱭᱟ ᱵᱷᱤᱰᱤᱭᱳ ᱦᱤᱡᱩᱜᱼᱟ᱾ ᱥᱮ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱥᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ Yeah. What does that mean? That means hello. Oh, hello. ᱥᱮ ᱤᱧ ᱟᱢᱤᱧ ᱫᱩᱞᱟᱹᱲᱟᱢᱟ᱾ ᱥᱮ ᱤᱧ ᱟᱢᱤᱧ ᱫᱩᱞᱟᱹᱲᱟᱢᱟ᱾ ᱤᱧᱟᱹᱜ? ᱤᱧ ᱟᱢ᱾ ᱤᱧ ᱟᱢ᱾ ᱫᱩᱞᱟᱹᱲᱟᱢᱟ᱾ ᱫᱩᱞᱟᱹᱲᱟᱢᱟ᱾ Hey, man. That's difficult. Hey, no, no, no. Enjoy na ya. That one I can't. Hey. Hey, it's difficult. Difficult. Say habari yako. Habari yako? Yeah, it's easy. Oh, ours is at least easy. Habari yako means? How are you? How are you? Jambo. ᱪᱮᱫ ᱞᱮᱠᱟ ᱢᱮᱱᱟᱢᱟ? Habari yako, my language, ᱪᱮᱫ ᱞᱮᱠᱟ ᱢᱮᱱᱟᱢᱟ? Okay. Yeah. Oh, thank you. So, that one I will try to. What is the, you mentioned my name, new name? Kenyan name? Kamau. Kamau. ᱱᱩᱭ ᱢᱤᱫᱴᱟᱝ ᱧᱩᱛᱩᱢᱮ ᱮᱢ ᱟᱠᱟᱫ ᱛᱤᱧᱟ, ᱠᱟᱢᱟᱣ᱾ ᱠᱟᱢᱟᱣ᱾ Yes, Kamau. It's a very nice name. Nice name. Kamau. Kamau. But I Kamau from India. Kamau from India. Karibu Kenya. Karibu. Welcome. Are where are you going? Huh? To Naila. Where are you going, eh? I'm just talking to somebody here, my friend. Then we are Okay, okay, just go. Going. Come fast, okay? ᱛᱚ ᱱᱚᱰᱮ ᱱᱤᱛᱚᱜ ᱢᱮᱱᱟᱜ ᱞᱮᱭᱟ ᱟᱨ ᱱᱚᱰᱮ ᱠᱷᱚᱱ ᱱᱟᱜ ᱞᱮ ᱥᱮᱱᱚᱜᱼᱟ ᱱᱟᱦᱟᱜ, ᱞᱟᱧᱪ ᱟᱞᱮ, ᱞᱟᱧᱪ ᱠᱟᱛᱮ ᱟᱨ ᱵᱟᱨᱭᱟ ᱵᱷᱤᱰᱤᱭᱳ ᱱᱟᱦᱟᱜ ᱞᱮ ᱵᱮᱱᱟᱣᱟ ᱢᱟᱥᱟᱭ ᱢᱟᱨᱠᱮᱴ ᱟᱨ ᱵᱟᱨᱭᱟ ᱯᱮᱭᱟ᱾ ᱛᱚ ᱛᱮᱦᱮᱧ ᱯᱩᱱ ᱦᱚᱲ ᱱᱟᱣᱟ ᱡᱚᱴᱟᱣ ᱠᱮᱱᱤᱭᱟ ᱨᱮ, ᱤᱧ ᱮᱠᱞᱟ ᱮᱠᱞᱟ ᱢᱟᱲᱟᱝ ᱤᱧ ᱵᱩᱡᱷᱟᱹᱣᱮᱫ ᱛᱟᱦᱮᱱ, ᱵᱟᱴ ᱱᱤᱛᱚᱝ ᱯᱷᱨᱮᱱᱰᱥ ᱠᱚ ᱵᱮᱱᱟᱣ ᱠᱟᱱᱟ᱾ ᱛᱚ ᱛᱮᱦᱮᱧ ᱢᱤᱫ ᱫᱤᱱ ᱱᱟᱦᱟᱜ ᱱᱟᱭᱨᱳᱵᱤ ᱨᱤᱧ ᱛᱟᱦᱮᱱ ᱠᱟᱱᱟ, ᱜᱟᱯᱟ ᱱᱟᱦᱟᱜ ᱟᱨ ᱢᱤᱫ ᱥᱮᱫ ᱤᱧ ᱥᱮᱱᱚᱜᱼᱟ᱾ ᱛᱚ ᱛᱮᱦᱮᱧ ᱫᱚ ᱵᱮᱥ ᱫᱤᱱ ᱛᱤᱧ ᱥᱮᱱᱚᱜ ᱠᱟᱱᱟ᱾ ᱛᱚ ᱤᱧᱟᱹᱜ ᱦᱤᱱᱫᱤ ᱪᱮᱱᱮᱞ ᱥᱮᱱ ᱠᱟᱛᱮ ᱥᱟᱵᱥᱠᱨᱟᱭᱤᱵ ᱯᱮ ᱟᱨ ᱧᱮᱞ ᱯᱮ, ᱟᱹᱰᱤ ᱤᱱᱴᱟᱨᱮᱥᱴᱤᱝ᱾ ᱤᱧ ᱱᱤᱛᱚᱝ ᱤᱧ ᱩᱭᱦᱟᱹᱨ ᱟᱠᱟᱫᱼᱟ ᱦᱤᱱᱫᱤ ᱵᱟᱠᱷᱨᱟ ᱰᱤᱯᱷᱟᱨᱮᱱᱴ ᱠᱚᱱᱴᱮᱱᱴ ᱤᱧ ᱵᱮᱱᱟᱣᱮᱫᱼᱟ, ᱥᱟᱱᱛᱟᱲ ᱵᱟᱠᱷᱨᱟ ᱰᱤᱯᱷᱟᱨᱮᱱᱴ ᱠᱚᱱᱴᱮᱱᱴ᱾ ᱛᱚ ᱪᱮᱫᱟᱜ ᱥᱮ ᱢᱮᱥᱟᱭᱮᱫ ᱠᱷᱟᱱ ᱵᱮᱥ ᱵᱟᱭ ᱵᱩᱡᱷᱟᱹᱜ ᱠᱟᱱᱟ᱾ ᱧᱮᱞ ᱞᱮᱜᱮ ᱞᱮ ᱚᱠᱟ ᱨᱮᱞᱮ ᱞᱟᱧᱪ ᱮᱜᱼᱟ, ᱳᱠᱮ? ᱛᱟᱦᱮᱸ ᱦᱟᱛᱟᱲᱚᱜ ᱯᱮ ᱵᱷᱤᱰᱤᱭᱳ ᱨᱮ᱾ ᱟᱹᱜᱩ ᱟᱠᱟᱫ ᱢᱤᱛᱟᱹᱧ ᱠᱟᱱᱟ, ᱤᱧᱟᱹᱜ ᱚᱲᱟᱜ ᱮᱢ ᱦᱮᱡ ᱟᱠᱟᱱᱟ, ᱢᱟᱱᱮ ᱡᱟᱦᱟᱱᱟᱜ ᱧᱩ ᱠᱟᱛᱮ ᱯᱮ ᱥᱮᱱᱚᱜᱼᱟ᱾ ᱟᱨ why this is the, you know, acid. Yeah. ᱮᱥᱤᱰᱚᱜ ᱟᱢ ᱨᱮᱦᱚᱸ᱾ So do you want chips? Because You want chips? No, no, it's okay. ᱟᱹᱜᱩ ᱟᱠᱟᱫ ᱠᱷᱟᱱ ᱫᱚ ᱧᱩ ᱠᱟᱜ ᱟᱹᱧ᱾ Unataka Sprite ama Coke? I want Coke. You want Coke? Yeah. My favorite drink actually, Thums Up. Yeah. Same Coca-Cola brand, but that find India only. But here is nobody drink Coca-Cola. Sorry, everybody drink Coca-Cola and Sprite. ᱱᱚᱰᱮ ᱦᱚᱸ ᱧᱟᱢᱚᱜ ᱜᱮᱭᱟ, ᱥᱯᱨᱟᱭᱤᱴ ᱧᱟᱢᱚᱜᱼᱟ ᱟᱨ Sprite. Oh, okay. Welcome. Thanks. Wewe pia najua ni wa Sprite. Ushamjua? This is this drink for the smooth ladies. This is wrong because I'm strong. This is rum. This is vodka. Vodka. Yeah. You drink alcohol? Yes, I do. You drink alcohol? Ya, ᱢᱟ ᱱᱩᱭ ᱢᱟ ᱯᱟᱹᱨᱣᱟᱹᱭ ᱧᱩᱭᱟ᱾ Anasema nini hiyo? Seriously, you drink? Yes, I do. Hard drinks, hard stuffs. Oh. Not beers. No beer? No. Hard, hard ᱧᱩᱭᱟ᱾ ᱟᱹᱰᱤ ᱵᱮᱥ ᱠᱟᱛᱷᱟ᱾ Whiskey. I do cheers? Cheers. Cheers. Oh, sorry. ᱱᱚᱣᱟ ᱫᱚ ᱨᱚᱭᱟᱱᱟᱜ ᱨᱩᱢ ᱛᱟᱦᱮᱸ ᱞᱮᱱᱟ ᱟᱨ ᱱᱚᱰᱮ ᱮᱠᱞᱟᱭ ᱛᱟᱦᱮᱱ ᱠᱟᱱᱟ᱾ ᱟᱨ ᱱᱚᱰᱮ ᱠᱷᱚᱱᱟᱜ ᱫᱟᱠᱟ ᱡᱚᱢ ᱞᱮ ᱥᱮᱱᱚᱜ ᱠᱟᱱᱟ ᱱᱩᱠᱩ ᱡᱚᱛᱚ ᱦᱚᱲ ᱢᱮᱥᱟ ᱠᱟᱛᱮ᱾ ᱟᱹᱰᱤ ᱥᱮ ᱭᱟᱝᱜᱟ ᱪᱚᱢᱟ᱾ ᱧᱟᱢᱟ ᱪᱚᱢᱟ᱾ ᱧᱟᱢᱟ ᱪᱚᱢᱟ᱾ ᱭᱟᱢᱟ ᱪᱚᱢᱟ᱾ ᱧᱟᱢᱟ ᱪᱚᱢᱟ᱾ ᱭᱟᱢᱟ ᱪᱚᱢᱟ᱾ Roasted meat. Roasted meat. ᱚᱦᱚ, ᱱᱚᱰᱮ ᱡᱟᱦᱟᱸ ᱚᱱᱟ ᱨᱟᱯᱟᱜ ᱡᱤᱞ ᱫᱚᱠᱚ ᱢᱮᱛᱟᱜᱼᱟ ᱭᱟᱢᱟ ᱪᱚᱢᱟ᱾ ᱭᱟᱢᱟ ᱪᱚᱢᱟ᱾ What's that? Roasted, roasted, roasted. Oya, Brayo, unakuwa na nini nyumba? Hiyo, polisi iko hapo. Hii ya government. ᱛᱚ ᱱᱤᱛᱚᱝ ᱨᱟᱭᱟᱱ ᱛᱟᱠᱚ ᱚᱲᱟᱜ ᱠᱷᱚᱱ ᱱᱤᱛᱚᱝ ᱥᱮᱱᱚᱜ ᱠᱟᱱᱟᱞᱮ ᱫᱟᱠᱟ ᱡᱚᱢ ᱵᱟᱠᱷᱨᱟ᱾ ᱨᱟᱭᱟᱱ ᱛᱮᱞᱮ ᱟᱞᱮ ᱱᱚᱰᱮᱱᱟᱜ ᱠᱟᱞᱪᱟᱨ ᱵᱟᱨᱮ ᱛᱮᱞᱮ ᱨᱚᱯᱚᱲ ᱠᱟᱱ ᱛᱟᱦᱮᱱᱟ ᱟᱨ ᱱᱚᱰᱮᱱᱟᱜ ᱡᱟᱦᱟᱸ ᱢᱟᱱᱮ ᱰᱮᱵᱷᱞᱚᱯᱢᱮᱱᱴ ᱵᱟᱨᱮᱛᱮ᱾ ᱛᱚ ᱨᱟᱭᱟᱱᱤᱧ ᱠᱩᱞᱤᱭᱮ ᱠᱟᱱ ᱛᱟᱦᱮᱱ, ᱡᱟᱦᱟᱸ ᱛᱤᱱᱟᱹᱜ ᱦᱤᱱᱫᱤ ᱵᱷᱤᱰᱤᱭᱳ ᱵᱟᱯᱮ ᱧᱮᱞ ᱠᱟᱜ, ᱥᱮᱱ ᱠᱟᱛᱮ ᱧᱮᱞ ᱯᱮ ᱢᱤᱫ ᱫᱷᱟᱣ᱾ ᱟᱹᱰᱤ ᱨᱮᱸᱜᱮᱡ ᱫᱤᱥᱚᱢᱤᱧ ᱫᱟᱬᱟ ᱟᱠᱟᱫᱼᱟ᱾ ᱛᱚ ᱟᱹᱰᱤᱜᱟᱱ ᱵᱮᱥ ᱵᱮᱥ ᱠᱚᱱᱴᱮᱱᱴ ᱦᱤᱱᱫᱤ ᱨᱮ ᱯᱩᱱᱭᱟᱹ ᱱᱟᱦᱟᱜ ᱦᱤᱡᱩᱜ ᱛᱤᱧᱟ᱾ ᱟᱨ ᱥᱟᱱᱛᱟᱲ ᱨᱮᱫᱚ ᱦᱚᱸ ᱵᱮᱥ ᱵᱷᱤᱰᱤᱭᱳ ᱦᱤᱡᱩᱜ ᱠᱟᱱᱟ, ᱵᱟᱴ ᱰᱤᱯᱷᱟᱨᱮᱱᱴ ᱰᱤᱯᱷᱟᱨᱮᱱᱴ ᱜᱮ ᱱᱟᱦᱟᱜ ᱦᱤᱡᱩᱜᱼᱟ᱾ ᱛᱚ ᱨᱚᱯᱚᱲ ᱠᱟᱱ ᱛᱟᱦᱮᱱᱟ, ᱢᱟᱱᱮ ᱪᱮᱫ ᱞᱮᱠᱟᱨᱮ ᱢᱟᱱᱮ ᱱᱚᱰᱮ ᱰᱮᱵᱷᱞᱚᱯ ᱵᱟᱭ ᱰᱮᱵᱷᱞᱚᱯᱚᱜ ᱠᱟᱱᱟ, ᱱᱩᱠᱩ ᱡᱟᱦᱟᱸ ᱜᱤᱫᱽᱨᱟᱹ ᱦᱳᱥᱴᱮᱞ ᱨᱮ ᱯᱩᱭᱥᱟᱹ ᱵᱟᱠᱚ ᱧᱟᱢᱮᱜᱼᱟ, ᱟᱹᱰᱤᱜᱟᱱ ᱡᱤᱱᱤᱥ᱾ ᱛᱚ ᱨᱟᱭᱟᱱᱮ ᱞᱟᱹᱭᱮᱫ ᱛᱟᱦᱮᱸᱫ ᱠᱤ ᱨᱟᱭᱟᱱ ᱟᱨ ᱟᱞᱮ ᱟᱹᱰᱤᱜᱟᱱ ᱟᱫᱷᱟ ᱜᱷᱚᱱᱴᱟ ᱜᱟᱱ ᱞᱮ ᱨᱚᱯᱚᱲᱮᱱᱟ᱾ ᱨᱟᱭᱟᱱᱮ ᱞᱟᱹᱭᱮᱫᱼᱟ ᱡᱮ ᱱᱚᱰᱮ ᱫᱚ ᱢᱟᱱᱮ ᱯᱩᱭᱥᱟᱹ ᱜᱚᱵᱷᱚᱨᱢᱮᱱᱴ ᱫᱚ ᱮᱢᱚᱜ ᱠᱟᱱᱟ, ᱵᱟᱴ ᱡᱟᱦᱟᱸ ᱛᱟᱞᱟᱨᱮ ᱦᱚᱲ ᱠᱚ ᱢᱮᱱᱟᱜ ᱠᱚᱣᱟ ᱩᱱᱠᱩ ᱡᱚᱛᱚ ᱠᱚ ᱡᱚᱢ ᱪᱟᱵᱟᱭᱮᱫᱼᱟ, ᱢᱟᱱᱮ ᱚᱸᱰᱮ ᱫᱷᱟᱹᱵᱤᱡ ᱵᱟᱭ ᱥᱮᱴᱮᱨᱚᱜ ᱠᱟᱱᱟ᱾ ᱢᱮᱰᱤᱥᱤᱱ ᱵᱟᱠᱷᱨᱟ ᱯᱩᱭᱥᱟᱹ ᱦᱚᱨ ᱨᱮᱠᱚ ᱡᱚᱢᱮᱜᱼᱟ᱾ ᱥᱮᱴᱮᱨ ᱥᱮᱴᱮᱨ ᱛᱮ ᱢᱮ ᱵᱤ ᱫᱷᱚᱨᱚ 100 ᱴᱟᱠᱟ ᱦᱤᱡᱩᱜ ᱠᱟᱱᱟ, 10 ᱴᱟᱠᱟ ᱥᱟᱨᱮᱡᱚᱜ ᱠᱟᱱᱟ᱾ ᱛᱚ ᱛᱟᱭᱚᱢ ᱛᱮ ᱨᱟᱭᱟᱱ ᱛᱟᱠᱚ ᱠᱚ ᱦᱤᱡᱩᱜ ᱠᱟᱱᱟ᱾ ᱱᱚᱝᱠᱟ ᱱᱚᱰᱮ ᱜᱚᱵᱷᱚᱨᱢᱮᱱᱴᱟᱜ ᱡᱟᱦᱟᱸ ᱩᱱᱠᱩ ᱛᱟᱞᱟᱨᱮᱱ ᱦᱚᱲ ᱡᱚᱛᱚ ᱯᱩᱭᱥᱟᱹ ᱠᱚ ᱡᱚᱢᱮᱜᱼᱟ᱾ ᱟᱨ ᱨᱟᱭᱟᱱ ᱛᱮᱞᱮ ᱟᱞᱮ ᱫᱟᱠᱟ ᱡᱚᱢ ᱱᱟᱦᱟᱜ ᱞᱮ ᱥᱮᱱᱚᱜ ᱠᱟᱱᱟ᱾ ᱧᱮᱞᱮᱫ ᱟᱹᱧ ᱱᱚᱰᱮᱱᱟᱜ ᱞᱳᱠᱟᱞ ᱰᱤᱥ ᱱᱟᱦᱟᱜ ᱠᱚ ᱴᱮᱥᱴ ᱦᱚᱪᱚᱧ ᱞᱟᱹᱜᱤᱫ, ᱪᱮᱫ ᱠᱚ ᱨᱟᱯᱟᱜ ᱡᱤᱞ ᱠᱚ ᱪᱮᱫ ᱠᱚᱠᱚ ᱞᱟᱹᱭᱮᱫ ᱛᱟᱦᱮᱱᱟ, ᱱᱤᱛᱚᱝ ᱦᱤᱲᱤᱧ ᱠᱮᱜᱼᱟᱹᱧ᱾ ᱟᱨ ᱩᱜᱟᱞᱤ, ᱩᱜᱟᱞᱤᱧ ᱴᱮᱥᱴ ᱧᱚᱜᱟ᱾ ᱱᱚᱰᱮᱱᱟᱜ ᱞᱳᱠᱟᱞ ᱰᱤᱥ ᱫᱚ ᱦᱩᱭᱩᱜ ᱠᱟᱱᱟ ᱩᱜᱟᱞᱤ, ᱡᱟᱦᱟᱸ ᱞᱮᱠᱟ ᱵᱚᱱ ᱫᱟᱠᱟ ᱚᱱᱠᱟᱜᱮ ᱩᱜᱟᱞᱤ᱾ You love also travel? I love traveling. You? Very much. I love also travel. We are travelers. Come once India. I'll come. Come. Delhi? No, Delhi. Mayurbhanj. Maharashtra. Mayurbhanj. Oh. Odisha, Mayurbhanj. You come once, there are so many people, good people like me. Okay. Me type. And ᱵᱚᱰᱚᱡ ᱦᱟᱺᱰᱤ ᱧᱩ ᱦᱚᱪᱚ, ᱵᱚᱰᱚᱡ ᱦᱟᱺᱰᱤ᱾ Local dish is ᱵᱚᱰᱚᱡ ᱦᱟᱺᱰᱤ᱾ ᱵᱚᱰᱚᱡ ᱦᱟᱺᱰᱤ, ᱛᱟᱝ ᱦᱟᱺᱰᱤ, ᱥᱩᱠᱨᱤ ᱡᱤᱞ᱾ Do you like eating in India? Pepper. Okay, you come also. Take the Ryan and you and yes. We'll come. We shall come one day. One day. One day, okay. We have to save money first. Save money. For flight. For you take the Accommodation is on you. Yeah, okay, okay, no problem. No problem. ᱥᱩᱠᱨᱤ ᱜᱚᱲᱟ ᱨᱮ ᱵᱚᱨᱚᱝ ᱪᱚᱧ ᱫᱚᱦᱚ ᱯᱮᱭᱟ, ᱤᱫᱤ ᱯᱮ ᱜᱤᱭᱟᱹᱧ᱾ ᱪᱚᱞᱚ᱾ What did you say? I say, my home. I stay there and I take your, you save only flight ticket. Then all about, I handle accommodation. I handle it. Okay. Okay? But kwenda India si expensive. No expensive India. It's not expensive, eh? No. Flights. No, no. No problem. Amesema hizi kula imepikwa mimi ni bachelor. ᱛᱟᱦᱞᱮ ᱡᱚᱢᱟᱜ ᱦᱮᱡ ᱟᱠᱟᱱᱟ᱾ ᱱᱚᱣᱟ ᱫᱚ ᱭᱟᱝᱜᱟ ᱪᱩᱢᱟ᱾ ᱭᱟᱝᱜᱟ ᱪᱩᱢᱟ, ᱱᱚᱣᱟ ᱫᱚ ᱨᱟᱯᱟᱜ ᱡᱤᱞ ᱠᱟᱱᱟ᱾ ᱟᱨ ᱱᱚᱣᱟ ᱫᱚ ᱩᱜᱟᱞᱤ, ᱱᱚᱣᱟ ᱫᱚ ᱪᱤᱠᱮᱱ, ᱟᱨ ᱱᱚᱣᱟ ᱫᱚ ᱰᱟᱝᱨᱤ ᱡᱤᱞ, ᱱᱚᱣᱟ ᱵᱟᱱᱟᱨ ᱰᱟᱝᱨᱤ ᱡᱤᱞ᱾ This one also ugali? Mukimo. Mukimo. Oya, hii food ni yetu sisi wote, sawa? So, anything you feel like, just Chakula hatuwezi tupa. ᱧᱮᱞᱮᱫ ᱯᱮ ᱱᱚᱰᱮ ᱛᱤᱱᱟᱹᱜ ᱵᱷᱤᱲ ᱵᱷᱟᱲᱟᱠᱟ ᱜᱮᱭᱟ, ᱯᱩᱨᱟᱹ ᱵᱷᱤᱲ ᱜᱮᱭᱟ, ᱯᱩᱨᱟᱹ᱾ ᱱᱚᱣᱟ ᱫᱚ ᱢᱟᱨᱠᱮᱴ ᱠᱟᱱᱟ, ᱢᱮᱱ ᱢᱟᱨᱠᱮᱴ, ᱞᱟᱭᱤᱠ ᱠᱳᱞᱠᱟᱛᱟ᱾ ᱱᱚᱰᱮ ᱫᱟᱠᱟ ᱠᱚ ᱡᱚᱢ ᱵᱟᱲᱟ ᱠᱟᱛᱮ ᱱᱤᱛᱚᱜ ᱢᱟᱨᱠᱮᱴ ᱞᱮ ᱥᱮᱱᱚᱜ ᱠᱟᱱᱟ ᱱᱟᱦᱟᱜ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱮᱱᱰᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱤᱛᱚᱝ ᱟᱞᱮ ᱞᱮ ᱥᱮᱱᱚᱜ ᱞᱟᱹᱜᱤᱫ ᱢᱟᱥᱟᱭ ᱢᱟᱨᱠᱮᱴ ᱟᱨ ᱥᱴᱨᱤᱴ ᱢᱟᱨᱠᱮᱴ᱾ ᱥᱳ ᱡᱩᱫᱤ ᱟᱯᱮ ᱱᱟᱦᱟᱜ ᱵᱷᱤᱰᱤᱭᱳ ᱯᱮ ᱧᱮᱞ ᱥᱟᱱᱟᱭᱮᱫ ᱯᱮᱭᱟ ᱢᱟᱥᱟᱭ ᱢᱟᱨᱠᱮᱴ ᱨᱮᱭᱟᱜ, ᱥᱳ ᱟᱯᱮ ᱥᱮᱱ ᱠᱟᱛᱮ ᱤᱧᱟᱹᱜ ᱦᱤᱱᱫᱤ ᱪᱮᱱᱮᱞ ᱵᱷᱤᱡᱤᱴ ᱯᱮ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱵᱟᱝᱠᱷᱟᱱ ᱥᱟᱨᱪ ᱯᱮ ᱴᱨᱟᱭᱤᱵᱽ ᱴᱨᱟᱵᱷᱮᱞᱟᱨ᱾ ᱟᱨ ᱱᱚᱰᱮ ᱱᱚᱝᱠᱟ ᱢᱟᱨᱠᱮᱴ ᱠᱤᱪᱷᱩ ᱢᱮᱱᱟᱜᱼᱟ, ᱟᱹᱰᱤ ᱵᱮᱥ ᱜᱮᱭᱟ, ᱥᱟᱯᱷᱟ ᱜᱮᱭᱟ ᱟᱨ ᱟᱹᱰᱤ ᱱᱟᱯᱟᱭ ᱜᱮᱭᱟ᱾ ᱟᱞᱮ ᱯᱩᱱ ᱦᱚᱲ ᱱᱟᱦᱟᱜ ᱞᱮ ᱥᱮᱱᱚᱜ ᱠᱟᱱᱟ᱾ ᱡᱚᱢ ᱦᱚᱸ ᱵᱮᱥ ᱜᱮ ᱛᱟᱦᱮᱸ ᱞᱮᱱᱟ, ᱵᱟᱴ ᱟᱹᱰᱤ ᱜᱟᱱ ᱜᱮ ᱮᱠᱥᱯᱮᱱᱥᱤᱵᱷ ᱛᱟᱦᱮᱸ ᱞᱮᱱᱟ᱾ ᱛᱚ ᱱᱩᱠᱩ ᱡᱮᱦᱮᱛᱩ ᱠᱚ ᱢᱮᱱ ᱠᱮᱜᱼᱟ ᱡᱚᱢᱟᱵᱚᱱ, ᱟᱠᱚ ᱡᱟᱦᱟᱸ ᱠᱚ ᱪᱩᱡᱽ ᱠᱮᱜᱼᱟ᱾ ᱠᱤᱱᱛᱩ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱱᱚᱰᱮ ᱧᱮᱞᱮᱜ ᱟᱹᱧ᱾ ᱛᱚ ᱛᱚᱵᱮ ᱠᱷᱟᱱ ᱢᱟ, ᱵᱟᱭ ᱵᱟᱭ and see you. ᱥᱮᱱᱚᱜ ᱯᱮ ᱤᱧᱟᱹᱜ ᱦᱤᱱᱫᱤ ᱪᱮᱱᱮᱞ ᱛᱮ, ᱯᱩᱱᱭᱟᱹ ᱵᱷᱤᱰᱤᱭᱳ ᱡᱟ ᱯᱮᱭᱟ ᱵᱷᱤᱰᱤᱭᱳ ᱱᱟᱦᱟᱜ ᱦᱮᱡ ᱦᱟᱛᱟᱲ ᱠᱚᱜᱼᱟ᱾